ᱵᱤᱨᱯᱩᱨ ᱵᱞᱚᱠ, ᱵᱟᱢᱚᱱᱜᱚᱞᱟ ᱵᱞᱚᱠ, ᱱᱚᱰᱮ ᱱᱤᱭᱟᱹ ᱢᱚᱱᱰᱚᱞ ᱢᱟᱨᱰᱤ ᱜᱚᱢᱠᱮ ᱢᱮᱱᱟᱭ ᱛᱟᱵᱚᱱ, ᱩᱱᱤ ᱥᱚᱸᱜᱮ ᱞᱤᱧ ᱜᱟᱯᱟᱞᱢᱟᱨᱟᱣ ᱮᱱᱟ ᱡᱮ ᱱᱚᱜᱼᱚᱭ ᱟᱵᱚ ᱥᱮᱸᱜᱮᱞ ᱚᱵᱷᱤᱡᱟᱱ ᱛᱟᱞᱟ ᱛᱮᱜᱮ ᱟᱵᱚᱨᱮᱱ ᱟᱛᱳ ᱥᱚᱢᱟᱡᱽ ᱨᱮᱱ ᱦᱚᱲ ᱥᱮᱸᱜᱮᱞᱟᱜ ᱵᱤᱪᱟᱹᱨ ᱫᱟᱨᱟ ᱠᱟᱛᱮ ᱟᱵᱚᱣᱟᱜ ᱞᱮᱠᱟ ᱡᱟᱦᱟᱸ ᱡᱩᱢᱤᱫ ᱫᱟᱲᱮ, ᱦᱟᱥᱟ ᱵᱷᱟᱥᱟ ᱡᱟᱹᱛᱤ ᱫᱷᱚᱨᱚᱢ, ᱱᱚᱣᱟ ᱨᱮᱱᱟᱜ ᱪᱤᱱᱛᱚᱱ ᱢᱚᱱᱛᱷᱚᱱ ᱡᱟᱜᱚᱨᱚᱱ ᱠᱟᱹᱢᱤ ᱱᱚᱣᱟ ᱞᱟᱜᱟᱛᱟᱨ ᱜᱮ ᱦᱩᱭᱩᱜ ᱢᱟ ᱟᱨ ᱱᱚᱣᱟ ᱜᱮᱵᱚᱱ ᱠᱚᱨᱟᱣᱟ ᱱᱤᱛᱚᱜ᱾ ᱠᱟᱨᱚᱱ ᱜᱚᱢᱠᱮ ᱱᱚᱜᱼᱚᱭ ᱠᱚᱭᱮᱠ ᱫᱤᱱ ᱟᱜᱮ ᱦᱚᱸᱭ ᱢᱮᱱ ᱠᱟᱱᱟ ᱥᱮ ᱠᱮᱯᱴᱮᱱ ᱛᱟᱞᱟᱛᱮ ᱟᱵᱚ ᱴᱷᱮᱱ ᱱᱚᱜᱼᱚᱭ ᱡᱮ ᱡᱷᱟᱲᱠᱷᱚᱸᱰ ᱯᱚᱱᱚᱛ ᱱᱚᱜᱼᱚᱭ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱰᱮ ᱨᱟᱡᱽ ᱵᱷᱟᱥᱟ ᱱᱤᱛᱚᱜ ᱫᱷᱟᱹᱵᱤᱡ ᱛᱮᱦᱚᱸ ᱟᱵᱚ ᱟᱹᱫᱤᱵᱟᱹᱥᱤ ᱦᱚᱲ ᱵᱟᱠᱚ ᱡᱟᱜᱣᱟᱨ ᱚᱱᱛᱮ ᱵᱟᱠᱚ ᱨᱚᱲ ᱨᱟᱠᱟᱵ ᱮᱫᱟ᱾ ᱥᱮᱸᱜᱮᱞ ᱚᱵᱷᱤᱡᱟᱱ ᱜᱮ ᱮᱠᱢᱟᱛᱨᱚ ᱨᱚᱲ ᱠᱟᱱᱟ᱾ ᱟᱫᱚ ᱚᱱᱟ ᱠᱟᱨᱚᱱ ᱛᱮ ᱟᱵᱚ ᱪᱟᱹᱠᱨᱤ ᱡᱤᱵᱤ ᱥᱚᱸᱜᱮ ᱦᱚᱸ ᱟᱵᱚ ᱚᱱᱟ ᱞᱟᱜᱟᱛᱟᱨ ᱜᱮ ᱜᱟᱞᱢᱟᱨᱟᱣ ᱠᱟᱛᱮ ᱥᱟᱸᱜᱮ ᱩᱱᱠᱩ ᱥᱚᱸᱜᱮ ᱟᱵᱚ ᱵᱚᱱ, ᱡᱟᱛᱮ ᱩᱱᱠᱩ ᱥᱚᱸᱜᱮ ᱵᱚᱱ ᱢᱮᱥᱟ ᱫᱟᱲᱮᱭᱟᱜ ᱟᱨ ᱩᱱᱠᱩ ᱴᱷᱮᱱ ᱦᱚᱸ ᱟᱵᱚ ᱠᱟᱛᱷᱟ ᱵᱤᱪᱟᱹᱨ ᱵᱚᱱ ᱫᱚᱦᱚᱭ, ᱩᱱᱠᱩ ᱡᱟᱛᱮ ᱩᱛᱥᱟᱦᱚ ᱠᱟᱛᱮ ᱟᱵᱚ ᱥᱮᱸᱜᱮᱞᱟᱜ ᱵᱤᱪᱟᱹᱨ ᱠᱚ ᱟᱯᱱᱟᱨ᱾ ᱟᱨ ᱱᱚᱜᱼᱚᱭ ᱜᱚᱱᱮᱥ ᱜᱚᱢᱠᱮ ᱠᱮᱱᱫᱨᱤᱭᱚ ᱥᱚᱝᱡᱳᱡᱚᱠ ᱚᱱᱮ ᱞᱟᱹᱭᱟᱫ ᱵᱚᱱ ᱜᱮᱭᱟ, ᱱᱤᱛᱚᱜ ᱟᱛᱳ ᱫᱤᱥᱚᱢ ᱨᱮᱱ ᱦᱚᱲ ᱦᱚᱸ ᱱᱚᱣᱟ ᱥᱮᱸᱜᱮᱞᱟᱜ ᱵᱤᱪᱟᱹᱨ ᱠᱚ ᱠᱩᱥᱤᱭᱟᱜ ᱠᱟᱱᱟ, ᱡᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱵᱟᱯᱞᱟ ᱵᱤᱦᱟᱹ ᱱᱚᱣᱟ ᱠᱚᱠᱚ ᱯᱟᱨᱚᱢ ᱮᱫᱟ᱾ ᱱᱚᱣᱟ ᱵᱩᱡᱷᱟᱹᱜ ᱠᱟᱱᱟ ᱟᱹᱰᱤ ᱵᱮᱥ᱾ ᱟᱫᱚ ᱟᱵᱚ ᱡᱟᱦᱟᱸ ᱱᱤᱛᱚᱜ ᱱᱟᱲᱟ ᱵᱚᱱ ᱮᱢ ᱠᱟᱜᱼᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱱᱚᱣᱟ ᱨᱮᱱᱟᱜ ᱵᱤᱪᱟᱹᱨ, ᱱᱚᱜᱼᱚᱭ ᱡᱮ ᱱᱚᱣᱟ ᱨᱮᱱᱟᱜ ᱦᱟᱣᱟ, ᱱᱚᱣᱟ ᱨᱮᱱᱟᱜ ᱨᱮᱣᱟᱡᱽ ᱱᱚᱜᱼᱚᱭ ᱟᱛᱳ ᱫᱤᱥᱚᱢ ᱨᱮ ᱪᱟᱞᱟᱜ ᱠᱟᱱᱟ ᱟᱨ ᱱᱤᱛᱚᱜ ᱠᱚ ᱵᱩᱡᱷᱟᱹᱣ ᱧᱟᱢ ᱮᱫᱟ᱾ ᱟᱨ ᱱᱚᱜᱼᱚᱭ ᱟᱹᱞᱤᱧ ᱱᱚᱣᱟ ᱢᱟᱞᱫᱟ ᱡᱮᱞᱟᱹ ᱠᱷᱚᱱ ᱱᱚᱣᱟ ᱦᱟᱭᱫᱨᱟᱵᱟᱫᱽ ᱞᱤᱧ ᱦᱮᱡ ᱠᱟᱱᱟ, ᱚᱱᱟ ᱛᱮᱞᱮᱝᱜᱟᱱᱟ, ᱦᱮᱸ, ᱛᱮᱞᱮᱜᱩ ᱫᱤᱥᱚᱢ, ᱛᱮᱞᱮᱝᱜᱟᱱᱟ ᱫᱤᱥᱚᱢ᱾ ᱱᱚᱰᱮ ᱚᱱᱟ AIG hospital ᱢᱮᱱᱟᱜᱼᱟ, ᱚᱸᱰᱮ ᱟᱡᱨᱮᱱ ᱞᱟᱹᱴᱩ ᱵᱟᱹᱵᱩ ᱨᱩᱣᱟᱹᱜ ᱠᱟᱱᱛᱮ ᱚᱱᱟ ᱪᱮᱠᱟᱯ ᱦᱚᱪᱚ ᱞᱟᱹᱜᱤᱫ ᱦᱮᱡ ᱦᱩᱭ ᱠᱟᱱᱟ᱾ ᱟᱫᱚ ᱚᱱᱠᱟᱛᱮ ᱩᱱᱤᱭᱟᱜ ᱪᱮᱠᱟᱯ ᱯᱩᱨᱟᱹᱣ ᱦᱩᱭ ᱠᱟᱱᱟ᱾ ᱟᱫᱚ ᱩᱱᱤ ᱫᱚ ᱚᱱᱟ ᱯᱟᱠᱚᱥᱛᱷᱚᱞᱤ ᱨᱮ ᱱᱚᱣᱟ ᱤᱱᱯᱷᱮᱠᱥᱚᱱ ᱢᱮᱱᱟᱜᱼᱟ, ᱚᱱᱟ ᱥᱟᱵ ᱧᱟᱢ ᱠᱟᱱᱟ᱾ ᱟᱨ ᱱᱚᱰᱮ ᱦᱮᱡ ᱠᱟᱛᱮ ᱱᱚᱣᱟ ᱞᱤᱧ ᱚᱱᱩᱢᱟᱱ ᱠᱮᱫᱟ, ᱜᱚᱢᱠᱮ, ᱡᱟᱦᱟᱸ ᱟᱵᱚ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱱᱚᱣᱟ ᱞᱟᱜᱟᱛᱟᱨ ᱨᱮ ᱠᱚᱱᱥᱮᱯᱴ ᱟᱵᱚ ᱴᱷᱮᱱ ᱵᱤᱪᱟᱹᱨ ᱮ ᱞᱟᱦᱟᱣ ᱠᱟᱜᱼᱟ, ᱱᱚᱝᱠᱟ ᱜᱮ ᱱᱚᱰᱮ ᱞᱤᱧ ᱧᱮᱞ ᱮᱫᱟ, ᱱᱩᱠᱩ ᱛᱮᱞᱮᱝᱜᱟᱱᱟ ᱫᱚ ᱱᱩᱠᱩ ᱡᱚᱛᱚ ᱛᱮᱞᱮᱜᱩ ᱵᱷᱟᱥᱟ ᱛᱮᱜᱮ ᱠᱚ ᱨᱚᱲ ᱮᱫᱟ, ᱡᱚᱛᱚ ᱡᱟᱭᱜᱟ ᱨᱮ ᱧᱮᱞᱮᱫ ᱠᱚᱣᱟ᱾ ᱟᱨ ᱡᱚᱛᱚ ᱡᱟᱭᱜᱟ ᱨᱮᱜᱮ ᱡᱟᱦᱟᱸ ᱢᱮᱱ ᱢᱮᱱ ᱡᱟᱭᱜᱟ ᱢᱮᱱᱟᱜᱼᱟ, ᱚᱱᱟ ᱠᱚᱨᱮ ᱫᱚ ᱱᱚᱣᱟ ᱤᱝᱨᱮᱡᱤ ᱛᱮᱦᱚᱸ ᱠᱚ ᱚᱞ ᱠᱟᱜᱼᱟ ᱟᱨ ᱛᱮᱞᱮᱜᱩ ᱵᱷᱟᱥᱟ ᱛᱮᱦᱚᱸ ᱠᱚ ᱚᱞ ᱠᱟᱜᱼᱟ, ᱢᱟᱱᱮ ᱚᱠᱠᱷᱚᱨ ᱛᱮᱦᱚᱸ᱾ ᱟᱨ ᱱᱚᱰᱮ ᱫᱟᱬᱟᱱ ᱞᱤᱧ ᱪᱟᱞᱟᱣ ᱞᱮᱱᱟ, ᱱᱚᱰᱮ ᱢᱟᱨᱟᱝ ᱞᱮᱠᱟᱛᱮ ᱰᱚᱠᱴᱚᱨ ᱟᱢᱵᱮᱫᱠᱚᱨᱟᱜ ᱢᱟᱨᱟᱝ ᱢᱟᱨᱟᱝ ᱢᱩᱨᱛᱤ ᱠᱚᱞᱤᱧ ᱧᱮᱞ ᱠᱮᱫᱟ, ᱥᱴᱮᱪᱩ ᱠᱚ, ᱟᱨ ᱥᱟᱶᱛᱮ ᱜᱳᱛᱚᱢ ᱵᱩᱫᱽᱫᱷᱚᱣᱟᱜ ᱦᱚᱸ ᱱᱚᱝᱠᱟ᱾ ᱡᱮᱭᱥᱮ ᱟᱞᱮ ᱳᱭᱮᱥᱴ ᱵᱮᱝᱜᱚᱞ ᱫᱚ ᱵᱟᱝᱞᱟ ᱨᱮᱫᱚ ᱵᱟᱝᱟᱞᱤᱭᱟᱜ ᱠᱚᱣᱟᱜ ᱜᱮ ᱡᱟᱹᱥᱛᱤ, ᱞᱮᱠᱤᱱ ᱱᱚᱰᱮ ᱛᱮᱞᱮᱝᱜᱟᱱᱟ ᱨᱮᱞᱤᱧ ᱧᱮᱞ ᱮᱫᱟ, ᱦᱟᱭᱫᱟᱨᱟᱵᱟᱫᱽ ᱨᱮ, ᱱᱚᱰᱮ ᱫᱚ ᱱᱩᱠᱩᱣᱟᱜ ᱵᱷᱟᱥᱟ ᱨᱮᱜᱮ ᱡᱟᱹᱥᱛᱤ ᱢᱮᱱᱟᱜ ᱠᱚᱣᱟ ᱟᱨ ᱚᱱᱟ ᱠᱚᱦᱚᱸ ᱡᱟᱹᱥᱛᱤ ᱜᱮ ᱟᱪᱟᱨ ᱵᱤᱪᱟᱹᱨ᱾ ᱟᱨ ᱡᱚᱛᱚ ᱡᱟᱭᱜᱟ ᱨᱮᱜᱮ ᱱᱩᱠᱩ ᱛᱮᱞᱮᱜᱩ ᱵᱷᱟᱥᱟ ᱛᱮᱜᱮ ᱠᱚ ᱨᱚᱲ ᱮᱫᱟ᱾ ᱟᱫᱚ ᱱᱚᱜᱼᱚ ᱱᱚᱝᱠᱟ ᱟᱹᱰᱤ ᱯᱚᱨᱤᱵᱚᱨᱛᱚᱱ ᱤᱧ ᱧᱮᱞ ᱠᱮᱫᱟ᱾ ᱥᱟᱹᱨᱤᱜᱮ ᱟᱵᱚ ᱟᱹᱫᱤᱵᱟᱹᱥᱤ ᱦᱚᱸ ᱱᱚᱣᱟ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱦᱩᱭ ᱞᱮᱱᱠᱷᱟᱡ ᱱᱚᱣᱟ ᱢᱤᱫᱴᱮᱱ ᱟᱹᱰᱤ ᱢᱟᱨᱟᱝ ᱟᱹᱫᱤᱵᱟᱹᱥᱤᱭᱟᱜ ᱯᱷᱟᱭᱫᱟ ᱦᱩᱭᱩᱜᱼᱟ, ᱠᱟᱨᱚᱱ ᱥᱚᱨᱠᱟᱨ ᱴᱷᱮᱱ ᱠᱷᱚᱱ ᱟᱹᱰᱤ ᱢᱟᱨᱟᱝ ᱜᱚᱲᱚ ᱧᱟᱢᱚᱜᱼᱟ᱾ ᱟᱫᱚ ᱱᱚᱣᱟ ᱜᱮ ᱟᱵᱚᱨᱮᱱ ᱦᱚᱲ ᱱᱤᱛᱚᱜ ᱫᱷᱟᱹᱵᱤᱡ ᱦᱚᱸ ᱟᱵᱚ ᱫᱚ ᱚᱱᱟ ᱨᱟᱡᱽ ᱵᱷᱟᱥᱟ ᱞᱟᱹᱜᱤᱫ ᱛᱮ ᱵᱤᱪᱟᱹᱨ ᱫᱷᱟᱨᱟ ᱠᱚᱢ ᱵᱚᱱ ᱫᱚᱦᱚᱭᱮᱫᱟ᱾ ᱥᱮᱸᱜᱮᱞ ᱜᱮ ᱮᱠᱢᱟᱛᱨᱚ ᱱᱤᱛᱚᱜ ᱵᱤᱪᱟᱹᱨ ᱮ ᱨᱟᱠᱟᱵ ᱟᱠᱟᱫᱼᱟ᱾ ᱟᱨ ᱱᱚᱣᱟ ᱜᱮ ᱟᱵᱚ ᱜᱚᱴᱟ ᱵᱷᱟᱨᱚᱛ ᱡᱟᱠᱟᱛ ᱟᱵᱚ ᱟᱹᱫᱤᱵᱟᱹᱥᱤ ᱦᱚᱲ ᱵᱚᱱ ᱵᱩᱡᱷᱟᱹᱣ ᱞᱮᱠᱷᱟᱡ ᱱᱚᱣᱟ ᱡᱟᱹᱨᱩᱲ ᱠᱟᱢᱭᱟᱵᱚᱜᱼᱟ᱾ ᱟᱫᱚ ᱴᱷᱤᱠ ᱜᱮᱭᱟ, ᱟᱹᱞᱤᱧ ᱱᱚᱜᱼᱚᱭ ᱟᱭᱢᱟ ᱫᱤᱱ ᱦᱩᱭ ᱠᱟᱱᱟ ᱵᱟᱹᱞᱤᱧ ᱥᱮᱭᱟᱨ ᱫᱟᱲᱮ ᱠᱟᱣᱫᱟ ᱛᱟᱦᱮᱱᱟ᱾ ᱛᱮᱦᱮᱧ ᱫᱚ ᱛᱷᱚᱲᱟ ᱚᱯᱥᱚᱨ ᱞᱤᱧ ᱧᱟᱢ ᱠᱮᱫᱟ, ᱱᱚᱜᱼᱚᱭ ᱞᱤᱧ ᱥᱮᱭᱟᱨ ᱵᱟᱲᱟ ᱠᱮᱫᱟ, ᱠᱟᱛᱷᱟ ᱠᱚᱞᱤᱧ ᱫᱚᱦᱚ ᱠᱮᱫᱟ᱾ ᱢᱟ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱟᱨᱤ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱱᱚᱣᱟ ᱡᱩᱢ ᱨᱮ ᱟᱭᱟᱜ ᱵᱤᱪᱟᱹᱨ ᱮ ᱥᱟᱢᱟᱝ ᱠᱮᱜᱼᱟ᱾ ᱟᱨ ᱱᱩᱭ ᱫᱚ ᱫᱤᱱᱟᱹᱢ ᱦᱤᱞᱳᱜ ᱜᱮ ᱨᱚᱲ ᱛᱟᱵᱚᱱᱟᱭ᱾ ᱠᱟᱨᱚᱱ ᱟᱭᱟᱜ ᱢᱚᱱ ᱡᱤᱣᱤ ᱨᱮ ᱱᱚᱝᱠᱟ ᱢᱤᱫᱴᱮᱱ ᱦᱮᱱᱟᱜᱼᱟ, ᱤᱧᱤᱧ ᱨᱚᱲ ᱜᱮᱭᱟ᱾ ᱟᱫᱚ ᱚᱱᱠᱟᱜᱮ ᱡᱚᱛᱚ ᱦᱚᱲ ᱟᱵᱚ ᱡᱩᱫᱤ ᱵᱚ ᱠᱩᱨᱩᱢᱩᱴᱩᱭᱟ ᱱᱚᱣᱟ ᱡᱩᱢ ᱨᱮ ᱨᱚᱲ ᱞᱟᱹᱜᱤᱫ ᱛᱮ ᱤᱪᱪᱷᱟ ᱵᱚ ᱯᱨᱚᱠᱟᱥᱟ, ᱥᱟᱯᱲᱟᱜ ᱟᱵᱚ, ᱮᱱᱠᱷᱟᱱ ᱟᱵᱚ ᱱᱚᱰᱮ ᱠᱷᱚᱡ ᱜᱮ ᱵᱮᱥ ᱵᱮᱥ ᱵᱤᱪᱟᱹᱨ ᱟᱵᱚ ᱛᱟᱞᱟᱨᱮ ᱦᱟᱹᱴᱤᱧᱚᱜᱼᱟ᱾ ᱟᱫᱚ ᱢᱟ ᱟᱞᱚᱵᱚ ᱛᱷᱤᱨᱚᱜ ᱢᱟ, ᱚᱠᱛᱚ ᱢᱮᱱᱟᱜ ᱜᱮᱛᱟ ᱵᱚᱱᱟ, ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱞᱟᱹᱭ ᱥᱟᱢᱟᱝ ᱛᱟᱵᱚᱱ ᱯᱮ᱾ ᱢᱟ ᱡᱚᱦᱟᱨ ᱜᱮ᱾ ᱛᱮᱦᱮᱧᱟᱜ ᱱᱚᱣᱟ ᱥᱤᱸᱜᱟᱹᱲ ᱥᱮᱞᱮᱫ ᱟᱠᱟᱱ ᱢᱟᱲᱟᱝ ᱛᱮ ᱟᱵᱚᱨᱮᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱡᱮᱜᱮᱛ ᱵᱚᱸᱜᱟ ᱥᱟᱞᱠᱷᱟᱱ ᱢᱩᱨᱢᱩ, ᱥᱟᱞᱟᱜ ᱛᱮ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱯᱚᱱᱚᱛ ᱨᱮᱱ ᱡᱟᱜᱮ ᱵᱚ ᱥᱮᱞᱮᱫ ᱟᱠᱟᱱ ᱥᱮᱸᱜᱮᱞ ᱠᱟᱨᱡᱽᱠᱟᱨᱛᱟ ᱱᱮᱛᱟ ᱠᱚ, ᱥᱟᱱᱟᱢ ᱠᱚᱜᱮ ᱤᱧ ᱥᱮᱫ ᱠᱷᱚᱱᱟᱜ ᱟᱹᱰᱤ ᱜᱩᱱᱢᱟᱱ ᱫᱩᱞᱟᱹᱲ ᱡᱚᱦᱟᱨ, ᱥᱮᱸᱜᱮᱞ ᱡᱚᱦᱟᱨ ᱪᱟᱞ ᱠᱟᱛᱮ ᱤᱧ ᱥᱮᱫ ᱠᱷᱚᱱᱟᱜ ᱢᱤᱫ ᱵᱟᱨ ᱠᱟᱛᱷᱟ᱾ ᱛᱚ ᱛᱮᱦᱮᱧ ᱟᱵᱚ ᱡᱟᱦᱟᱸ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱵᱚ ᱟᱵᱚᱣᱟᱜ ᱚᱫᱷᱤᱠᱟᱨ ᱧᱟᱢ ᱞᱟᱹᱜᱤᱫ ᱛᱮ ᱡᱟᱦᱟᱸ ᱢᱤᱫᱴᱮᱱ ᱞᱚᱠᱠᱷᱚ ᱥᱮ ᱴᱟᱨᱜᱮᱴ ᱮ ᱮᱢ ᱟᱠᱟᱫ ᱵᱚᱱᱟ, ᱱᱚᱣᱟ ᱴᱟᱨᱜᱮᱴ ᱯᱩᱨᱚᱱ ᱞᱟᱹᱜᱤᱫ ᱛᱮ ᱟᱵᱚ ᱞᱟᱜᱟᱛᱟᱨ ᱜᱮ ᱠᱚᱢ ᱵᱮᱥᱤ ᱵᱚ ᱯᱨᱚᱭᱟᱥᱮᱫ ᱜᱮᱭᱟ ᱡᱮ ᱪᱮᱫ ᱞᱮᱠᱟᱨᱮ ᱥᱮᱸᱜᱮᱞ ᱠᱮᱯᱴᱮᱱ, ᱥᱮᱸᱜᱮᱞ ᱯᱚᱨᱤᱵᱟᱨ, ᱥᱮᱸᱜᱮᱞ ᱴᱤᱢ, ᱥᱮᱸᱜᱮᱞ ᱮᱠᱥᱮᱱ ᱵᱚᱱ ᱞᱟᱦᱟᱭᱟ᱾ ᱱᱚᱣᱟ ᱵᱟᱨᱮᱛᱮ ᱡᱟᱭᱜᱟ ᱡᱟᱭᱜᱟ ᱨᱮ ᱛᱷᱚᱲᱟ ᱥᱮᱸᱜᱮᱞ ᱧᱚᱜ ᱠᱟᱛᱮ ᱟᱵᱟᱨ ᱦᱟᱹᱥᱩᱨᱚᱜ ᱠᱟᱱᱟ᱾ ᱟᱫᱚ ᱱᱚᱣᱟ ᱨᱮᱱᱟᱜ ᱠᱟᱛᱷᱟ ᱵᱤᱪᱟᱹᱨ ᱞᱮᱠᱟᱛᱮ ᱤᱧ ᱥᱮᱫ ᱠᱷᱚᱱ ᱱᱤᱭᱟᱹᱜᱤᱧ ᱟᱭ ᱩᱢᱟᱹᱱᱮᱜᱼᱟ ᱡᱮ ᱡᱟᱦᱟᱸ ᱛᱤᱱᱟᱹᱜ ᱟᱵᱚᱨᱮᱱ ᱥᱮᱸᱜᱮᱞ ᱯᱚᱨᱤᱵᱟᱨ ᱥᱮ ᱥᱮᱸᱜᱮᱞ ᱠᱚᱨᱢᱤ ᱠᱚᱵᱚ ᱧᱟᱢ ᱟᱠᱟᱫ ᱠᱚᱣᱟ, ᱱᱩᱠᱩ ᱡᱩᱫᱤ ᱵᱮᱴᱨᱤ ᱪᱟᱨᱡᱽ ᱞᱮᱠᱟ ᱵᱟᱝ ᱪᱟᱨᱡᱽ ᱠᱚᱣᱟ, ᱥᱮ ᱱᱚᱣᱟ ᱠᱟᱛᱷᱟ ᱫᱤᱱᱟᱹᱢ ᱫᱤᱱ ᱞᱮᱠᱟ ᱩᱱᱠᱩᱣᱟᱜ ᱞᱩᱛᱩᱨ ᱨᱮ ᱵᱟᱵᱚ ᱤᱫᱤ ᱥᱮᱴᱮᱨ ᱫᱟᱲᱮᱭᱟᱜᱼᱟ, ᱮᱱᱠᱷᱟᱱ ᱚᱴᱳᱢᱮᱴᱤᱠ ᱩᱱᱠᱩ ᱠᱚ ᱱᱤᱥᱠᱨᱤᱭᱚᱜ ᱠᱟᱱᱟ᱾ ᱟᱨ ᱱᱩᱠᱩ ᱥᱚᱠᱨᱤᱭᱚ ᱫᱚᱦᱚᱭ ᱞᱟᱹᱜᱤᱫ ᱛᱮᱫᱚ ᱞᱟᱜᱟᱛᱟᱨ ᱜᱮ ᱟᱵᱚ ᱱᱩᱠᱩ ᱥᱟᱞᱟᱜ ᱧᱟᱯᱟᱢ ᱨᱚᱯᱚᱲ ᱦᱳᱠ, ᱢᱳᱵᱟᱭᱤᱞ ᱛᱮ ᱦᱳᱠ, ᱥᱮ ᱟᱨᱚ ᱱᱚᱝᱠᱟ ᱪᱷᱳᱴᱟ ᱵᱚᱲᱟ ᱵᱳᱭᱴᱷᱚᱠ ᱠᱟᱛᱮ ᱦᱳᱠ, ᱱᱩᱠᱩ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱡᱟᱦᱟᱸ ᱫᱚ ᱡᱟᱜᱽᱣᱟᱨ ᱠᱟᱹᱢᱤ ᱦᱚᱨᱟ ᱪᱟᱞᱟᱜ ᱠᱟᱱᱟ, ᱱᱚᱣᱟ ᱨᱮ ᱱᱩᱠᱩ ᱦᱚᱸ ᱞᱮᱛᱟᱲ ᱥᱚᱠᱨᱤᱭᱚ ᱚᱝᱥᱚᱜᱨᱚᱦᱚᱱ ᱦᱚᱪᱚ ᱠᱚ ᱨᱮᱭᱟᱜ ᱞᱟᱹᱠᱛᱤ ᱢᱮᱱᱟᱜᱼᱟ ᱢᱮᱱᱛᱮ ᱱᱩᱠᱩ ᱠᱚ ᱛᱟᱞᱟᱨᱮ ᱱᱚᱣᱟ ᱟᱵᱚ ᱡᱩᱫᱤ ᱵᱟᱨ ᱵᱟᱨ ᱜᱟᱞᱢᱟᱨᱟᱣ ᱦᱩᱭ ᱫᱟᱲᱮᱭᱟᱜᱼᱟ, ᱮᱱᱠᱷᱟᱱ ᱱᱚᱣᱟ ᱞᱚᱠᱠᱷᱚ ᱥᱮ ᱴᱟᱨᱜᱮᱴ ᱟᱵᱚ ᱵᱚ ᱯᱩᱨᱚᱱ ᱫᱟᱲᱮᱭᱟᱜᱼᱟ᱾ ᱱᱚᱣᱟ ᱢᱤᱫᱴᱟᱝ ᱧᱮᱞ ᱧᱟᱢᱚᱜ ᱠᱟᱱᱟ᱾ ᱟᱨ ᱫᱚᱥᱟᱨ ᱫᱚ ᱤᱧ ᱥᱮᱫ ᱠᱷᱚᱱᱟᱜ ᱡᱟᱦᱟᱸ ᱨᱮᱜᱮ ᱱᱚᱝᱠᱟᱱᱟᱜ ᱜᱟᱞᱢᱟᱨᱟᱣ ᱦᱩᱭᱩᱜ ᱠᱟᱱᱟ, ᱟᱵᱚ ᱥᱮᱸᱜᱮᱞ ᱨᱮᱭᱟᱜ ᱜᱟᱞᱢᱟᱨᱟᱣ, ᱥᱮᱸᱜᱮᱞ ᱵᱤᱪᱟᱹᱨ ᱦᱟᱹᱴᱤᱧ, ᱛᱚ ᱱᱚᱣᱟ ᱡᱟᱭᱜᱟ ᱨᱮ ᱡᱚᱛᱚ ᱠᱚ ᱴᱷᱮᱱ ᱜᱮ ᱤᱧ ᱱᱚᱣᱟ ᱠᱟᱛᱷᱟᱧ ᱯᱟᱥᱱᱟᱣᱮᱫᱼᱟ ᱡᱮ ᱟᱵᱚ ᱡᱚᱛᱚ ᱦᱚᱲ ᱜᱮ ᱟᱵᱚᱣᱟᱜ ᱚᱫᱷᱤᱠᱟᱨ ᱧᱟᱢ ᱞᱟᱹᱜᱤᱫ ᱟᱵᱚᱣᱟᱜ ᱚᱱᱛᱚᱨ ᱢᱚᱱᱮ ᱡᱤᱣᱤ ᱨᱮ ᱥᱮᱸᱜᱮᱞ ᱠᱟᱹᱡ ᱠᱟᱹᱡ ᱥᱟᱞᱜᱟᱣ ᱟᱠᱟᱱ ᱜᱮᱭᱟ᱾ ᱱᱚᱣᱟ ᱥᱮᱸᱜᱮᱞ ᱰᱷᱮᱨ ᱠᱷᱚᱱ ᱰᱷᱮᱨ ᱥᱟᱞᱜᱟᱣ ᱞᱟᱹᱜᱤᱫ ᱛᱮᱫᱚ ᱟᱵᱚ ᱴᱟᱨᱜᱮᱴ ᱥᱟᱵ ᱦᱩᱭᱩᱜᱼᱟ᱾ ᱟᱨ ᱴᱟᱨᱜᱮᱴ ᱯᱷᱤᱠᱥ ᱠᱟᱛᱮ ᱡᱩᱫᱤ ᱟᱵᱚ ᱵᱚᱱ ᱛᱟᱲᱟᱢᱟ, ᱮᱱᱠᱷᱟᱱ ᱠᱚᱢ ᱵᱮᱥᱤ ᱠᱟᱛᱮ ᱟᱵᱚᱨᱮᱱ ᱥᱮᱸᱜᱮᱞ ᱠᱟᱹᱢᱤᱭᱟᱹ, ᱥᱮᱸᱜᱮᱞ ᱞᱤᱰᱟᱨ ᱠᱚ, ᱥᱮᱸᱜᱮᱞ ᱯᱚᱨᱤᱵᱟᱨ ᱵᱚ ᱵᱮᱱᱟᱣ ᱨᱟᱠᱟᱵ ᱫᱟᱲᱮᱭᱟᱠᱚᱣᱟ᱾ ᱱᱚᱣᱟ ᱟᱫᱷᱟᱨ ᱛᱮ ᱟᱵᱚ ᱵᱚ ᱪᱟᱞᱟᱣ ᱞᱮᱱᱠᱷᱟᱱ ᱦᱩᱱᱟᱹᱝ ᱟᱹᱰᱤ ᱩᱥᱟᱹᱨᱟ ᱜᱮ ᱯᱟᱥᱮᱡ ᱟᱵᱚᱣᱟᱜ ᱴᱟᱨᱜᱮᱴ ᱨᱮ ᱚᱱᱟ ᱵᱚ ᱥᱮᱴᱮᱨ ᱫᱟᱲᱮᱭᱟᱜᱼᱟ, ᱱᱚᱝᱠᱟ ᱢᱤᱫᱴᱟᱝ ᱵᱩᱡᱷᱟᱹᱜ ᱠᱟᱱᱟ᱾ ᱟᱨ ᱨᱤᱯᱳᱨᱴ ᱞᱮᱠᱟᱛᱮ ᱚᱱᱠᱟᱜᱮ ᱛᱮᱦᱮᱧ ᱦᱚᱞᱟ ᱠᱷᱚᱱ ᱦᱚᱸ, ᱦᱚᱞᱟ ᱦᱚᱸ ᱢᱚᱴᱟᱢᱩᱴᱤ ᱟᱵᱚᱨᱮᱱ ᱡᱟᱦᱟᱸ ᱛᱤᱱᱟᱹᱜ ᱥᱮᱸᱜᱮᱞ ᱞᱤᱰᱟᱨ ᱠᱚ ᱢᱮᱱᱟᱜ ᱠᱚᱣᱟ, ᱱᱩᱠᱩ ᱯᱷᱳᱱ ᱠᱟᱛᱮ ᱜᱟᱞᱢᱟᱨᱟᱣ ᱵᱟᱲᱟᱣᱟᱫ ᱠᱚᱣᱟ ᱡᱮ ᱱᱤᱛᱚᱜ ᱤᱧ ᱢᱟ ᱟᱹᱰᱤ ᱥᱚᱢᱚᱭ ᱱᱮᱴᱣᱟᱨᱠ ᱨᱮᱱᱟᱜ ᱯᱚᱨᱤᱥᱛᱷᱤᱛᱤ ᱴᱷᱤᱠ ᱵᱟᱝᱛᱮ ᱟᱨ ᱯᱚᱨᱤᱵᱟᱨ ᱠᱚᱨᱮᱱᱟᱜ ᱯᱚᱨᱤᱥᱛᱷᱤᱛᱤ ᱴᱷᱤᱠ ᱵᱟᱝᱛᱮ ᱫᱤᱱᱟᱹᱢ ᱫᱤᱱ ᱵᱟᱹᱧ ᱦᱮᱡ ᱫᱟᱲᱮᱭᱟᱜ ᱠᱟᱱᱟ ᱡᱩᱢ ᱨᱮ᱾ ᱛᱚ ᱠᱚᱢ ᱥᱮ ᱠᱚᱢ ᱡᱟᱦᱟᱸᱭ ᱠᱚᱣᱟᱜ ᱱᱚᱣᱟ ᱥᱩᱵᱤᱫᱷᱟ ᱢᱮᱱᱟᱜᱼᱟ, ᱟᱵᱚ ᱫᱚ ᱡᱩᱢ ᱨᱮ ᱥᱮᱞᱮᱫᱚᱜ ᱡᱟᱹᱨᱩᱲ ᱠᱟᱱᱟ᱾ ᱠᱟᱛᱷᱟ ᱵᱤᱪᱟᱹᱨ ᱦᱚᱸ ᱟᱸᱡᱚᱢ ᱡᱟᱹᱨᱩᱲ, ᱠᱚᱢ ᱵᱮᱥᱤ ᱞᱟᱹᱭ ᱦᱚᱸ ᱡᱟᱹᱨᱩᱲ ᱠᱟᱱᱟ᱾ ᱮᱱᱠᱷᱟᱱ ᱟᱵᱚᱣᱟᱜ ᱱᱚᱣᱟ ᱡᱩᱢ ᱛᱟᱞᱟᱛᱮ ᱟᱵᱚᱨᱮᱱ ᱟᱭᱢᱟ ᱥᱟᱸᱜᱮ ᱦᱚᱲ ᱠᱚ ᱢᱤᱫᱴᱮᱱ ᱢᱟᱭᱤᱱᱰ ᱢᱳᱴᱤᱵᱷᱮᱥᱚᱱ ᱦᱩᱭᱩᱜᱼᱟ᱾ ᱱᱚᱝᱠᱟ ᱞᱮᱠᱟᱨᱮ ᱜᱟᱞᱢᱟᱨᱟᱣ ᱦᱩᱭᱮᱱᱟ᱾ ᱟᱫᱚ ᱠᱚ ᱞᱟᱹᱭᱫᱟ ᱴᱷᱤᱠ ᱜᱮᱭᱟ, ᱢᱟᱱᱮ ᱱᱤᱭᱟᱹ ᱞᱟᱦᱟ ᱫᱚ ᱠᱤᱪᱷᱩ ᱫᱤᱱ ᱟᱵᱚ ᱥᱟᱦᱮᱵ ᱚᱥᱩᱥᱛᱷᱚ ᱛᱟᱭᱚᱢ ᱫᱚ ᱟᱹᱰᱤ ᱦᱚᱲᱜᱮ ᱢᱟᱱᱮ ᱢᱤᱫᱴᱮᱱ ᱱᱤᱥᱠᱨᱤᱭᱚ ᱵᱷᱟᱵ ᱠᱚ ᱯᱨᱚᱠᱟᱥ ᱞᱮᱫ ᱛᱟᱦᱮᱸᱜᱼᱟ ᱡᱮ ᱚᱱᱠᱟ ᱫᱚ ᱵᱟᱝᱜᱮ, ᱥᱟᱦᱮᱵ ᱱᱤᱛ ᱟᱵᱚ ᱦᱚᱸ ᱱᱚᱣᱟ ᱠᱟᱛᱷᱟ ᱟᱵᱟᱨ ᱫᱚᱲᱦᱟ ᱛᱮ ᱨᱚᱲ ᱨᱟᱠᱟᱵ ᱟᱵᱚᱱ ᱠᱟᱱᱟᱭ ᱡᱮ ᱡᱩᱢ ᱪᱮᱫᱟᱜ ᱦᱟᱹᱯᱤᱫᱚᱜ ᱠᱟᱱᱟ, ᱡᱩᱢ ᱟᱞᱚ ᱦᱟᱹᱯᱤᱫᱚᱜ ᱢᱟ, ᱱᱚᱣᱟ ᱞᱟᱹᱜᱤᱫ ᱛᱮ ᱥᱚᱠᱨᱤᱭᱚᱛᱟ ᱪᱮᱫᱟᱜ ᱵᱟᱭ ᱧᱮᱞ ᱧᱟᱢᱚᱜ ᱠᱟᱱᱟ, ᱱᱚᱣᱟ ᱧᱮᱞ ᱧᱟᱢᱚᱜ ᱢᱟ, ᱱᱚᱝᱠᱟ ᱜᱟᱞᱢᱟᱨᱟᱣ ᱦᱩᱭᱱᱟ᱾ ᱟᱫᱚ ᱤᱱᱟᱹ ᱛᱟᱭᱚᱢ ᱱᱩᱠᱩ ᱠᱚ ᱛᱮᱦᱮᱧ ᱫᱚ ᱢᱚᱴᱟᱢᱩᱴᱤ ᱵᱟᱨ ᱯᱮ ᱦᱚᱲ ᱠᱚ ᱥᱮᱴᱮᱨ ᱟᱠᱟᱱᱟ ᱠᱚ᱾ ᱟᱫᱚ ᱱᱚᱣᱟ ᱞᱟᱹᱜᱤᱫ ᱛᱮ ᱤᱧ ᱥᱮᱫ ᱠᱷᱚᱱᱟᱜ ᱟᱹᱰᱤ ᱥᱟᱨᱦᱟᱣ᱾ ᱟᱨ ᱱᱤᱭᱟᱹ ᱠᱚ ᱠᱟᱛᱷᱟ ᱜᱮ ᱤᱧ ᱥᱮᱫ ᱠᱷᱚᱱᱟᱜ ᱛᱮᱦᱮᱧ ᱞᱮᱠᱟ ᱫᱚ ᱞᱟᱹᱭ ᱵᱟᱲᱟ ᱠᱟᱛᱮ ᱤᱧᱟᱹᱜ ᱠᱟᱛᱷᱟ ᱱᱚᱰᱮ ᱜᱮᱧ ᱛᱷᱩᱠᱩᱢ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ ᱟᱨ ᱥᱟᱨᱦᱟᱣ᱾ ᱡᱚᱦᱟᱨ ᱟᱨ ᱥᱟᱨᱦᱟᱣ ᱢᱳᱦᱚᱱ ᱢᱩᱨᱢᱩ ᱜᱚᱢᱠᱮ᱾ ᱞᱤᱰᱟᱨ ᱠᱚ ᱥᱟᱞᱟᱜ ᱥᱚᱢᱯᱚᱨᱠᱚ ᱠᱟᱛᱮᱫ ᱟᱵᱚᱣᱟᱜ ᱱᱚᱣᱟ ᱪᱮᱫ ᱞᱮᱠᱟᱨᱮ ᱥᱮᱸᱜᱮᱞ ᱥᱟᱞᱜᱟᱣ ᱤᱫᱤ ᱫᱟᱲᱮᱭᱟᱜᱼᱟ, ᱱᱚᱣᱟ ᱠᱟᱛᱷᱟ ᱠᱚ ᱞᱟᱹᱭ ᱟᱸᱡᱚᱢᱟᱫ ᱠᱚᱣᱟ ᱥᱮ ᱞᱟᱹᱭᱟᱫ ᱠᱚᱣᱟ᱾ ᱟᱨ ᱚᱱᱟᱨᱮ ᱨᱤᱯᱳᱨᱴ ᱟᱡ ᱮ ᱵᱟᱲᱟᱭ ᱫᱟᱲᱮᱭᱟᱫᱟ ᱡᱮ ᱵᱟᱝᱟ ᱚᱱᱟᱨᱮ ᱩᱱᱠᱩ ᱦᱚᱸ ᱩᱛᱥᱟᱦᱚ ᱛᱟᱦᱮᱱ ᱠᱟᱱ ᱛᱟᱠᱚᱣᱟ᱾ ᱟᱨ ᱥᱟᱹᱨᱤᱜᱮ ᱟᱵᱚ ᱥᱟᱹᱜᱟᱹᱭ ᱫᱚᱦᱚ ᱫᱚᱨᱠᱟᱨ ᱠᱟᱱᱟ, ᱰᱷᱮᱨ ᱠᱚ ᱥᱟᱞᱟᱜ ᱯᱷᱳᱱ ᱠᱚᱛᱮ ᱦᱚᱸ ᱟᱵᱚ ᱱᱚᱰᱮ ᱥᱮᱞᱮᱫᱚᱜ ᱨᱮᱭᱟᱜ ᱠᱟᱛᱷᱟ ᱵᱚ ᱞᱟᱹᱭ ᱟᱠᱚᱣᱟ, ᱵᱤᱪᱟᱹᱨ ᱦᱚᱸᱵᱚ ᱦᱟᱹᱴᱤᱧ ᱟᱠᱚᱣᱟ᱾ ᱡᱚᱦᱟᱨ᱾ ᱟᱨ ᱛᱤᱱᱟᱹᱜ 2 ᱢᱟᱹᱦᱱᱟᱹ ᱨᱮᱫᱚ ᱯᱟᱠᱟ ᱠᱩᱲᱟᱹ ᱩᱛᱟᱹᱨᱚᱜ ᱛᱟᱢᱟ, ᱦᱮᱸ ᱥᱮ? ᱯᱩᱨᱟᱹ ᱡᱚᱞᱫᱤ ᱥᱟᱵᱥᱠᱨᱟᱭᱤᱵ ᱠᱚ ᱵᱟᱲᱦᱟᱣ ᱠᱟᱛᱮ 10 ᱡᱚᱱ ᱜᱟᱱ ᱵᱷᱤᱰᱤᱭᱳ ᱰᱮᱞᱟᱣ ᱠᱟᱫᱟ ᱥᱮ, ᱛᱷᱟᱲᱟ, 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 ᱛᱷᱟᱲᱟ᱾ ᱨᱳᱡᱽ ᱤᱧ ᱠᱟᱹᱢᱤ ᱠᱷᱚᱱ ᱨᱳᱡᱽ ᱤᱧ ᱡᱚᱢ ᱧᱩᱧ ᱵᱟᱲᱟᱜ ᱠᱟᱱᱟ, ᱨᱳᱡᱽ ᱜᱮ ᱩᱱᱠᱩ ᱠᱚ ᱥᱚᱪᱮᱫ ᱠᱟᱱᱟ, ᱱᱩᱭ ᱠᱚᱲᱟ ᱫᱚ ᱪᱤᱠᱟᱹ ᱜᱮᱭᱟ? ᱨᱳᱡᱽ ᱜᱮ ᱥᱟᱞᱟ 11 ᱵᱟᱡᱮ, 12 ᱵᱟᱡᱮ ᱨᱳᱡᱽ᱾ ᱧᱤᱫᱟᱹ ᱠᱟᱹᱵᱷᱤ ᱠᱩᱲᱤ ᱠᱚ ᱯᱷᱳᱱ ᱞᱟᱝ ᱠᱮᱫ ᱜᱮ, ᱥᱟᱞᱟ 1 ᱵᱟᱡᱮ ᱦᱟᱹᱵᱤᱡ ᱜᱟᱞᱢᱟᱨᱟᱣ ᱢᱮ ᱢᱟ᱾ ᱯᱮᱲᱟ ᱛᱟᱯᱟᱣ ᱞᱟᱲᱟᱭᱮᱫ ᱠᱚ ᱛᱟᱦᱮᱱᱟᱹᱧ ᱨᱳᱡᱽ ᱨᱳᱡᱽ᱾ ᱤᱧ ᱠᱚ ᱰᱤᱥᱴᱟᱵ ᱤᱧᱟ ᱥᱮ, ᱡᱚᱢ ᱜᱷᱟᱹᱲᱤᱡ ᱵᱟᱹᱲᱤᱡ ᱤᱧ ᱛᱟᱯᱟᱣ ᱞᱟᱲᱟᱭᱮᱫ ᱠᱚᱣᱟ, ᱞᱟᱲ ᱯᱮ ᱠᱷᱟᱱ ᱴᱟᱠᱟ ᱢᱟᱯᱮ ᱧᱟᱢ᱾ ᱯᱳᱭᱞᱳ ᱫᱚ ᱡᱟᱭ ᱤᱱᱠᱟᱹ 10,000, ᱢᱤᱫ ᱢᱟᱹᱦᱱᱟᱹ ᱨᱮᱭᱟᱜ ᱠᱷᱚᱨᱚᱪ, ᱛᱟᱨ ᱵᱟᱫ ᱦᱚᱸ ᱤᱱᱠᱟᱹ᱾ ᱢᱤᱫ ᱫᱷᱟᱣ ᱯᱷᱳᱱ ᱞᱮᱫ ᱫᱚᱧ ᱛᱟᱯᱟᱢ ᱞᱮᱫᱟ, ᱵᱟᱯᱮ ᱧᱮᱞᱟ? ᱵᱟᱢ ᱴᱮᱱᱥᱚᱱ ᱦᱟᱛᱟᱣᱟ, ᱴᱟᱭᱤᱢ ᱵᱟᱢ ᱧᱮᱞᱮᱫ ᱠᱟᱱᱟ ᱛᱤᱱᱟᱹᱜ ᱦᱩᱭᱩᱜ? ᱢᱳᱵᱟᱭᱤᱞ ᱵᱟᱝ ᱛᱟᱦᱮᱸ ᱞᱮᱱ ᱛᱤᱧ ᱛᱮ ᱛᱤᱱᱟᱹᱜ ᱡᱩᱢ ᱫᱚ ᱱᱤᱛ ᱥᱮᱫ ᱤᱧ ᱪᱟᱞᱟᱣ ᱫᱟᱲᱮᱭᱟᱜᱼᱟ, ᱵᱟᱹᱲᱤᱡ ᱡᱩᱢ ᱥᱮᱫ ᱤᱧ ᱪᱟᱞᱟᱜᱼᱟ᱾ ᱜᱷᱟᱱ ᱥᱮᱛᱟ ᱠᱚ ᱛᱟᱯᱟᱢᱚᱜ ᱠᱟᱱ ᱛᱟᱦᱮᱸ ᱚᱱᱟ ᱠᱚᱨᱮ, ᱜᱷᱟᱱ ᱥᱮᱛᱟ᱾ ᱤᱧᱟᱹᱜ ᱟᱹᱰᱤ ᱵᱟᱝ? ᱟᱞᱮᱭᱟᱜ ᱴᱤᱢ ᱪᱟᱞᱟᱣ ᱠᱟᱱᱟ ᱠᱚ ᱡᱚᱛᱚ᱾ ᱦᱚᱦᱚ ᱠᱟᱱᱟ ᱥᱟᱱᱟᱢ ᱵᱟᱝ ᱠᱟᱱᱟ ᱠᱚ᱾ ᱟᱪᱪᱷᱟ, ᱱᱩᱠᱤᱱ ᱜᱮᱞᱟᱝ ᱠᱟᱥᱴᱟᱣ ᱠᱤᱱ᱾ ᱱᱩᱠᱤᱱ ᱜᱮ᱾ ᱦᱳᱭ, ᱦᱮᱞᱳ ᱵᱷᱟᱭ, ᱠᱟᱥᱴᱚᱢ ᱵᱮᱱᱟᱣ, ᱵᱮᱱᱟᱣ᱾ ᱩᱰᱩᱠᱚᱜ ᱢᱮ, ᱟᱞᱟᱝ ᱦᱟᱸᱜ ᱠᱟᱛᱷᱟ ᱵᱟᱲᱟ ᱠᱚ᱾ ᱱᱩᱭ ᱞᱟᱝ ᱠᱟᱥᱴᱚᱢ ᱮᱭᱟ᱾ ᱵᱟᱠᱚ ᱮᱢᱟ ᱮᱴᱟᱜ ᱦᱚᱲᱟᱜ ᱨᱮ ᱟᱫᱚ᱾ ᱠᱚᱯᱤ ᱠᱮᱭᱟ, ᱠᱚᱯᱤ ᱠᱟᱛᱮ ᱟᱨ ᱯᱷᱳᱱ ᱯᱮ᱾ ᱛᱮᱦᱮᱧᱟᱜ ᱥᱤᱝᱜᱟᱨ ᱡᱩᱢ ᱨᱮ ᱡᱚᱲᱟᱣ ᱟᱠᱟᱱ ᱜᱚᱢᱠᱮ ᱥᱟᱶᱛᱮ ᱥᱟᱱᱟᱢ ᱠᱚ ᱡᱚᱦᱟᱨ᱾ ᱤᱧ ᱛᱟᱵᱚ ᱟᱵᱚ ᱠᱚ ᱛᱟᱞᱟᱨᱮ ᱱᱤᱛ ᱡᱩᱢᱤᱫ ᱵᱟᱠᱷᱮᱲᱤᱧ ᱨᱚᱲ ᱨᱟᱠᱟᱵᱮᱜᱼᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ, ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱚᱞᱚᱜ ᱞᱮ ᱵᱟᱹᱜᱤ ᱢᱟ᱾ ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ, ᱥᱟᱨᱯᱷᱤ ᱟᱨ ᱵᱟᱹᱲᱤᱡ ᱦᱚᱨ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ, ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟ ᱯᱮ ᱠᱮᱴᱮᱡ ᱫᱟᱲᱮ, ᱜᱚᱲᱚ ᱟᱨ ᱵᱩᱨᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱫᱚ ᱠᱤᱨᱤᱭᱟᱹ ᱦᱟᱛᱟᱣ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱤᱭᱟᱹ ᱞᱮ ᱦᱟᱛᱟᱣ ᱮᱫᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱱᱚᱣᱟ ᱡᱩᱢᱤᱫ ᱵᱟᱠᱷᱮᱬ ᱥᱟᱶ ᱛᱮᱜᱮ ᱥᱟᱱᱟᱢ ᱠᱚ ᱨᱤᱯᱳᱨᱴ ᱞᱮᱠᱟᱛᱮ ᱡᱮ ᱱᱤᱛᱟᱜ ᱥᱚᱢᱚᱭ ᱨᱮᱦᱚᱸ ᱱᱚᱜᱼᱚᱭ ᱡᱮ ᱢᱟᱨᱮ ᱡᱟᱦᱟᱸ ᱵᱮᱵᱚᱥᱛᱷᱟ ᱪᱟᱞᱟᱜ ᱠᱟᱱᱟ, ᱚᱱᱟ ᱵᱮᱵᱚᱥᱛᱷᱟ ᱠᱷᱚᱱ ᱟᱵᱚᱨᱮᱱ ᱦᱚᱲ ᱱᱤᱛᱚᱜ ᱵᱟᱠᱚ ᱩᱰᱩᱠ ᱦᱮᱡ ᱫᱟᱲᱮᱭᱟᱜ ᱠᱟᱱᱟ᱾ ᱚᱱᱠᱟᱱᱟᱜ ᱜᱮ ᱢᱤᱫᱴᱟᱝ ᱜᱷᱚᱴᱚᱱᱟ ᱱᱚᱣᱟ ᱫᱚ ᱡᱟᱸᱜᱤᱯᱟᱨᱟ ᱵᱞᱚᱠ ᱟᱱᱟᱨᱵᱟᱴᱤ, ᱟᱴᱯᱩᱨ ᱚᱧᱪᱚᱞ ᱟᱱᱟᱨᱵᱟᱴᱤ ᱟᱛᱳ ᱨᱮ ᱱᱚᱜᱼᱚᱭ ᱠᱚᱭᱮᱠ ᱫᱤᱱ ᱡᱟᱵᱚᱛ ᱜᱮ ᱚᱱᱟ ᱴᱚᱞᱟ ᱠᱚᱨᱮ ᱠᱤᱪᱷᱩ ᱜᱟᱱ ᱟᱵᱚ ᱥᱟᱱᱛᱟᱲ ᱦᱚᱲ ᱠᱚ ᱵᱚᱸᱜᱟ ᱛᱟᱞᱟᱭᱮᱱ ᱠᱷᱟᱱ, ᱮᱸᱰᱮᱠᱷᱟᱱ ᱱᱩᱠᱩ ᱟᱛᱳ ᱨᱮᱱ ᱦᱚᱲ ᱟᱠᱚ ᱟᱯᱟᱥ ᱨᱮ ᱜᱟᱞᱢᱟᱨᱟᱣ ᱜᱚᱴᱟ ᱠᱟᱛᱮ ᱱᱚᱣᱟ ᱰᱟᱹᱱ ᱡᱩᱜᱤᱱ ᱯᱟᱸᱡᱟ ᱨᱮᱭᱟᱜ ᱞᱟᱹᱜᱤᱫ ᱛᱮ ᱟᱛᱳ ᱨᱮ ᱫᱚᱨᱵᱟᱨ ᱠᱚ ᱫᱚᱦᱚ ᱞᱮᱫᱟ, ᱡᱮ ᱡᱟᱦᱟᱸ ᱛᱤᱱᱟᱹᱜ ᱚᱱᱟ ᱟᱛᱳ ᱨᱮ ᱯᱚᱨᱤᱵᱟᱨ ᱢᱮᱱᱟᱜ ᱠᱚᱣᱟ, ᱱᱩᱠᱩ ᱯᱚᱨᱤᱵᱟᱨ 1-2 ᱦᱟᱡᱟᱨ ᱠᱟᱛᱮ ᱠᱚ ᱪᱟᱸᱫᱟᱭᱟ᱾ ᱟᱨ ᱱᱚᱜᱼᱚᱭ ᱡᱮ ᱱᱚᱜᱼᱚᱭ ᱥᱩᱨ ᱫᱤᱱ ᱨᱮᱜᱮ ᱯᱮ ᱯᱩᱱ ᱦᱚᱲ ᱠᱚ ᱵᱚᱸᱜᱟ ᱛᱟᱞᱟᱭᱮᱱ, ᱚᱱᱟ ᱨᱮᱱᱟᱜ ᱠᱟᱨᱚᱱ ᱠᱚ ᱚᱡᱷᱟ ᱴᱷᱮᱱ ᱠᱚ ᱧᱮᱞ ᱦᱚᱪᱚᱭᱟ᱾ ᱟᱫᱚ ᱦᱚᱞᱟ ᱦᱚᱸ ᱚᱱᱟ ᱫᱚᱨᱵᱟᱨ ᱥᱮ ᱫᱩᱯᱲᱩᱵ ᱟᱛᱳ ᱨᱮ ᱠᱚ ᱫᱩᱲᱩᱵ ᱞᱮᱱᱟ, ᱟᱨ ᱚᱱᱟᱨᱮ ᱟᱵᱚ ᱥᱮᱸᱜᱮᱞ ᱯᱟᱦᱴᱟ ᱥᱮᱫ ᱠᱷᱚᱱ ᱡᱟᱦᱟᱸᱭ ᱠᱟᱨᱡᱚᱠᱚᱨᱤ ᱥᱚᱵᱷᱟᱯᱚᱛᱤ ᱦᱩᱜᱽᱞᱤ ᱡᱮᱞᱟ, ᱢᱳᱦᱚᱱ ᱫᱟᱥ ᱴᱩᱰᱩ, ᱵᱟᱫᱚᱞ ᱦᱟᱸᱥᱫᱟ ᱡᱟᱦᱟᱸᱭ ᱫᱚ ᱵᱞᱚᱠ ᱥᱚᱵᱷᱟᱯᱚᱛᱤ, ᱱᱩᱠᱤᱱ ᱦᱚᱸ ᱥᱮᱴᱮᱨ ᱠᱤᱱ ᱛᱟᱦᱮᱸᱭᱟ᱾ ᱟᱫᱚ ᱱᱩᱠᱤᱱ ᱱᱤᱛᱟᱜ ᱥᱚᱢᱚᱭ ᱡᱟᱹᱱᱤᱡ ᱱᱚᱜᱼᱚᱭ ᱡᱮ ᱡᱟᱦᱟᱸ ᱰᱟᱹᱱ ᱵᱷᱩᱛ ᱯᱟᱸᱡᱟ ᱠᱚ, ᱱᱚᱣᱟ ᱠᱚᱫᱚ ᱵᱷᱤᱛᱛᱤᱦᱤᱱ ᱠᱟᱱᱟ, ᱟᱨ ᱱᱚᱜᱼᱚ ᱱᱚᱝᱠᱟᱱ ᱠᱟᱹᱢᱤ ᱦᱚᱨᱟ ᱫᱚ ᱱᱤᱛ ᱫᱚ ᱟᱭᱤᱱᱜᱚᱛᱚ ᱵᱷᱟᱵᱽ ᱛᱮᱦᱚᱸ ᱵᱮᱵᱚᱥᱛᱷᱟ ᱦᱟᱛᱟᱣ ᱜᱟᱱᱚᱜᱼᱟ᱾ ᱪᱮᱫᱟᱜ ᱥᱮ ᱡᱟᱦᱟᱸᱭ ᱜᱮ ᱵᱤᱱᱟᱹ ᱫᱳᱥ ᱛᱮ ᱰᱟᱹᱱ ᱫᱩᱥᱟᱹᱣ ᱠᱟᱛᱮ ᱩᱱᱤ ᱪᱮᱛᱟᱱ ᱱᱟᱦᱟᱪᱟᱨ ᱠᱚ, ᱟᱨ ᱱᱚᱜᱼᱚᱭ ᱱᱤᱛᱟᱜ ᱥᱚᱢᱚᱭ ᱨᱮ ᱚᱱᱚᱭᱛᱤᱠ ᱵᱷᱟᱵᱽᱛᱮ ᱥᱟᱱᱟᱢ ᱟᱛᱳ ᱯᱟᱲᱟ ᱨᱮᱱ ᱦᱚᱲ ᱴᱷᱮᱱ ᱠᱷᱚᱱ ᱴᱟᱠᱟ ᱩᱴᱷᱟᱹᱣ ᱠᱟᱛᱮ ᱱᱩᱠᱩ ᱡᱟᱦᱟᱸᱭ ᱫᱚ ᱵᱷᱟᱶᱛᱟ ᱠᱟᱛᱮ ᱠᱚ ᱟᱹᱥᱩᱞᱚᱜ ᱠᱟᱱ ᱚᱱᱠᱟᱱ ᱱᱩᱠᱩ ᱡᱟᱱ ᱜᱩᱨᱩ ᱥᱮ ᱚᱡᱷᱟ ᱠᱚ ᱮᱢ ᱜᱤᱰᱤ, ᱱᱚᱣᱟ ᱦᱚᱸ ᱯᱟᱞᱮ ᱛᱚ ᱴᱷᱤᱠ ᱫᱚ ᱵᱟᱝ ᱠᱟᱱᱟ᱾ ᱟᱫᱚ ᱱᱚᱣᱟ ᱵᱮᱥ ᱛᱮᱠᱤᱱ ᱞᱟᱹᱭ ᱵᱩᱡᱷᱟᱹᱣ ᱟᱠᱚ ᱠᱷᱟᱱ, ᱟᱨ ᱚᱱᱟ ᱛᱟᱞᱟᱨᱮ ᱠᱤᱪᱷᱩ ᱜᱟᱱ ᱢᱟᱛᱟᱞ ᱦᱚᱲ ᱠᱚ ᱛᱟᱦᱮᱸ ᱠᱟᱱᱟ, ᱱᱩᱠᱩ ᱫᱚ ᱡᱳᱨ ᱠᱚ ᱮᱢᱚᱜ ᱠᱟᱱ ᱛᱟᱦᱮᱸᱱ ᱡᱮ ᱵᱟᱝ, ᱟᱵᱚ ᱱᱚᱣᱟ ᱵᱚ ᱦᱩᱭ ᱜᱮᱭᱟ, ᱡᱟᱦᱟᱸᱭ ᱯᱚᱨᱤᱵᱟᱨ ᱡᱩᱫᱤ ᱵᱟᱠᱚ ᱜᱚᱨᱚᱜ ᱠᱷᱟᱱ ᱮᱸᱰᱮᱠᱷᱟᱱ ᱩᱱᱠᱩ ᱫᱚ ᱟᱨᱦᱚᱸ ᱵᱚ ᱡᱩᱨᱤᱢᱟᱱᱟ᱾ ᱟᱫᱚ ᱚᱱᱟ ᱟᱛᱳ ᱨᱮ ᱡᱟᱦᱟᱸ ᱛᱤᱱᱟᱹᱜ ᱥᱮᱸᱜᱮᱞ ᱯᱚᱨᱤᱵᱟᱨ ᱞᱮᱠᱟᱛᱮ ᱟᱵᱚᱨᱮᱱ ᱢᱮᱱᱟᱜ ᱠᱚᱣᱟ ᱠᱤᱪᱷᱩ, ᱯᱮ ᱯᱩᱱ ᱯᱚᱨᱤᱵᱟᱨ ᱠᱟᱛᱮ, ᱱᱩᱠᱩ ᱫᱚᱠᱚ ᱢᱮᱱ ᱠᱮᱜᱼᱟ, ᱟᱞᱮ ᱫᱚ ᱱᱚᱣᱟ ᱰᱟᱹᱱ ᱡᱩᱜᱤᱱ ᱯᱟᱸᱡᱟ ᱞᱟᱹᱜᱤᱫ ᱥᱮᱱ ᱦᱚᱸ ᱵᱟᱞᱮ ᱥᱮᱱᱚᱜᱼᱟ, ᱴᱟᱠᱟ ᱯᱚᱭᱥᱟ ᱦᱚᱸ ᱵᱟᱞᱮ ᱮᱢᱚᱜᱼᱟ᱾ ᱢᱩᱪᱟᱹᱫ ᱨᱮ ᱵᱟᱹᱠᱤ ᱯᱚᱨᱤᱵᱟᱨ ᱠᱚᱦᱚᱸ ᱚᱱᱟᱨᱮ ᱥᱚᱦᱚᱢᱚᱛᱤ ᱠᱚ ᱮᱢ ᱠᱮᱜᱼᱟ᱾ ᱟᱨ ᱟᱠᱚ ᱠᱤᱪᱷᱩ ᱜᱟᱱ ᱱᱩᱠᱩ ᱦᱚᱲ ᱡᱟᱦᱟᱸᱭ ᱫᱚ ᱱᱚᱣᱟ ᱢᱤᱫᱴᱟᱝ ᱠᱩᱥᱚᱝᱥᱠᱟᱨ ᱠᱟᱹᱢᱤ ᱦᱚᱨᱟ ᱨᱮ ᱯᱨᱚᱵᱷᱟᱵᱤᱛᱚ ᱠᱟᱛᱮ ᱚᱠᱚᱭ ᱪᱮᱛᱟᱱ ᱨᱮ ᱪᱚ ᱱᱚᱝᱠᱟᱱᱟᱜ ᱫᱳᱥ ᱠᱚ ᱚᱯᱚᱵᱟᱫ ᱞᱟᱜᱟᱣ ᱠᱟᱛᱮ ᱚᱛᱛᱟᱪᱟᱨ ᱨᱮᱱᱟᱜ ᱡᱟᱦᱟᱸ ᱠᱚ ᱯᱞᱮᱱᱤᱝ ᱞᱮᱫᱟ, ᱚᱱᱟ ᱫᱚ ᱟᱫᱚ ᱵᱟᱝ ᱯᱩᱨᱟᱹᱣ ᱞᱮᱱ ᱛᱟᱠᱚᱣᱟ᱾ ᱟᱫᱚ ᱛᱮᱦᱮᱧ ᱡᱩᱫᱤ ᱟᱵᱚ ᱥᱮᱸᱜᱮᱞ ᱨᱮᱱ ᱠᱟᱨᱡᱚᱠᱚᱨᱛᱟ ᱠᱚ ᱚᱸᱰᱮ ᱵᱟᱠᱚ ᱥᱮᱴᱮᱨ ᱠᱚᱜᱼᱟ ᱟᱨ ᱩᱱᱠᱩ ᱛᱟᱞᱟᱨᱮ ᱱᱤᱛ ᱱᱚᱣᱟ ᱠᱩᱥᱚᱝᱥᱠᱟᱨ ᱤᱫᱤ ᱠᱟᱛᱮ ᱢᱚᱡᱽ ᱛᱮ ᱞᱟᱹᱭ ᱵᱩᱡᱷᱟᱹᱣ ᱟᱨ ᱱᱚᱣᱟ ᱠᱚ ᱟᱭᱤᱱᱜᱚᱛᱚ ᱵᱮᱵᱚᱥᱛᱷᱟ ᱦᱚᱸ ᱫᱚᱱᱰᱚ ᱧᱟᱢ ᱦᱚᱸ ᱞᱮᱠᱟᱱᱟᱜ ᱜᱷᱚᱴᱚᱱᱟ ᱠᱚ ᱵᱤᱵᱷᱤᱱᱱᱚ ᱡᱟᱭᱜᱟ ᱠᱚᱨᱮ ᱡᱟᱦᱟᱸ ᱧᱮᱞ ᱟᱠᱟᱱ, ᱚᱱᱟ ᱠᱚ ᱥᱟᱵ ᱠᱟᱛᱷᱟ ᱠᱚ ᱵᱟᱹᱠᱤᱱ ᱥᱟᱵ ᱨᱟᱠᱟᱵ ᱞᱮᱠᱷᱟᱱ ᱦᱩᱭ ᱫᱟᱲᱮ ᱠᱚᱜᱼᱟ ᱚᱱᱟ ᱴᱚᱞᱟ ᱨᱮᱱ ᱦᱚᱲ ᱚᱱᱠᱟᱜᱮ ᱚᱠᱚᱭ ᱚᱡᱷᱟ ᱡᱟᱱ ᱜᱩᱨᱩ ᱴᱷᱮᱱ ᱥᱮᱱ ᱠᱟᱛᱮ ᱚᱠᱚᱭ ᱠᱚᱪᱚ ᱱᱟᱜ ᱠᱷᱟᱱ ᱰᱟᱹᱱ ᱠᱚ ᱯᱟᱸᱡᱟ ᱩᱰᱩᱠᱮ ᱠᱚᱣᱟ ᱟᱨ ᱩᱱᱠᱩ ᱪᱮᱛᱟᱱ ᱱᱟᱦᱟᱪᱟᱨ ᱠᱚ ᱠᱟᱹᱢᱤ ᱠᱮᱭᱟ᱾ ᱟᱫᱚ ᱡᱟᱜᱮ ᱱᱩᱠᱤᱱᱟᱜ ᱩᱯᱚᱥᱛᱷᱤᱛᱤ ᱨᱮ ᱚᱱᱟ ᱟᱱᱟᱨᱵᱟᱹᱴᱤ ᱟᱛᱳ ᱨᱮᱱ ᱦᱚᱲ ᱡᱟᱦᱟᱸ ᱢᱤᱫᱴᱟᱝ ᱵᱷᱩᱞ ᱠᱟᱹᱢᱤ ᱦᱚᱨᱟ ᱞᱟᱹᱜᱤᱫ ᱛᱮᱠᱚ ᱜᱚᱭᱚᱱᱚᱜ ᱠᱟᱱ ᱛᱟᱦᱮᱸᱫ, ᱚᱱᱟ ᱫᱚ ᱵᱚᱱᱫᱚᱭᱮᱱᱟ᱾ ᱟᱨ ᱦᱚᱞᱟ ᱨᱮᱜᱮ ᱩᱱᱠᱩ ᱠᱚ ᱜᱚᱴᱟ ᱠᱮᱫᱼᱟ ᱡᱮ ᱱᱚᱜᱼᱚ ᱱᱚᱝᱠᱟᱱᱟᱜ ᱠᱟᱹᱢᱤ ᱦᱚᱨᱟ ᱠᱷᱚᱱ ᱟᱵᱚ ᱵᱤᱨᱚᱛᱚ ᱵᱚ ᱛᱟᱦᱮᱱᱟ᱾ ᱛᱚ ᱟᱫᱚ ᱱᱚᱣᱟ ᱢᱤᱫᱴᱟᱝ ᱵᱮᱥ ᱫᱤᱠ ᱢᱮᱱ ᱜᱟᱱᱚᱜᱼᱟ᱾ ᱡᱩᱫᱤ ᱥᱮᱸᱜᱮᱞᱟᱜ ᱵᱤᱪᱟᱹᱨ ᱵᱟᱝ ᱥᱮᱴᱮᱨ ᱠᱚᱜᱼᱟ, ᱮᱸᱰᱮᱠᱷᱟᱱ ᱫᱚ ᱚᱱᱠᱟᱱᱟᱜ ᱚᱜᱷᱚᱴᱚᱱ ᱨᱮᱱᱟᱜ ᱠᱟᱹᱢᱤ ᱦᱚᱨᱟ ᱚᱸᱰᱮ ᱧᱮᱞ ᱧᱟᱢ ᱠᱚᱜᱼᱟ᱾ ᱱᱚᱣᱟ ᱜᱮ ᱠᱷᱟᱴᱚ ᱛᱮ ᱢᱩᱪᱟᱹᱫ ᱨᱮ ᱨᱤᱯᱳᱨᱴ ᱞᱮᱠᱟᱛᱮ ᱨᱚᱲ ᱨᱟᱠᱟᱵ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱥᱤᱸᱜᱟᱹᱲ ᱡᱚᱢ ᱨᱮᱱᱟᱜ ᱥᱚᱢᱚᱭ ᱫᱚ ᱦᱩᱭ ᱯᱟᱨᱚᱢᱮᱱᱟ᱾ ᱡᱟᱦᱟᱸᱭ ᱠᱚ ᱡᱟᱦᱟᱱᱟᱜ ᱵᱟᱵᱚ ᱨᱚᱲ ᱠᱷᱟᱱ ᱫᱚ ᱜᱚᱢᱠᱮ ᱛᱟᱹᱠᱤᱱ ᱛᱮᱦᱮᱧᱟᱜ ᱥᱤᱸᱜᱟᱹᱲ ᱡᱚᱢ ᱫᱚᱠᱤᱱ ᱢᱩᱪᱟᱹᱫ ᱠᱟᱜ ᱠᱷᱟᱱ ᱜᱮ ᱦᱩᱭᱩᱜᱼᱟ᱾